ᱢᱟᱨᱥᱟᱞ ᱫᱚ ᱢᱤᱫᱴᱮᱱ ᱟᱹᱰᱤ ᱪᱷᱟᱴᱯᱟᱹᱴᱤᱭᱟᱹ ᱠᱚᱲᱟ ᱜᱤᱫᱽᱨᱟᱹᱭ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱟᱡ ᱵᱟᱵᱟ ᱥᱚᱸᱜᱮ ᱛᱮ ᱟᱹᱰᱤ ᱫᱩᱞᱟᱹᱲ ᱛᱟᱦᱮᱸ ᱠᱟᱱ ᱛᱟᱭᱟ᱾ ᱟᱨ ᱩᱱᱤ ᱟᱡ ᱵᱟᱵᱟ ᱦᱚᱸ ᱩᱱᱤ ᱞᱟᱹᱜᱤᱫ ᱛᱮ ᱟᱹᱰᱤ ᱫᱩᱞᱟᱹᱲ ᱛᱟᱦᱮᱸ ᱠᱟᱱ ᱛᱟᱭᱟ᱾ ᱢᱤᱫ ᱫᱤᱱ ᱢᱟᱨᱥᱟᱞ ᱟᱨ ᱟᱡ ᱵᱟᱵᱟ ᱫᱚ ᱵᱟᱱᱟᱨ ᱦᱚᱲ ᱠᱤᱱ ᱜᱟᱛᱮᱜ ᱠᱟᱱ ᱛᱟᱦᱮᱸ ᱠᱟᱱᱟ᱾ ᱚᱱᱟ ᱚᱠᱛᱮ ᱨᱮ ᱟᱪᱠᱟ ᱜᱮ ᱢᱟᱨᱥᱟᱞᱟᱜ ᱢᱮᱫ ᱫᱚ ᱢᱤᱫᱴᱮᱱ ᱟᱹᱰᱤ ᱢᱟᱨᱟᱝ ᱫᱷᱤᱨᱤ ᱨᱮ ᱯᱟᱲᱟᱣᱮᱱ ᱛᱟᱭᱟ᱾ ᱟᱨ ᱢᱟᱨᱥᱟᱞ ᱫᱚ ᱚᱱᱟ ᱜᱩᱰᱨᱟᱹᱣ ᱚᱪᱚᱜ ᱞᱟᱹᱜᱤᱫ ᱛᱮᱭ ᱞᱟᱜᱟᱣ ᱮᱱᱟ᱾ ᱟᱡ ᱵᱟᱵᱟ ᱫᱚ ᱩᱱᱤᱭᱮ ᱧᱮᱞ ᱠᱮᱫᱮᱭᱟ ᱡᱮ ᱜᱤᱫᱽᱨᱟᱹ ᱫᱚ ᱟᱹᱰᱤ ᱟᱸᱴᱮ ᱠᱩᱨᱩᱢᱩᱴᱩᱭᱮᱫ ᱠᱟᱱ ᱛᱟᱦᱮᱸ ᱠᱟᱱᱟ, ᱢᱮᱱᱠᱷᱟᱱ ᱚᱱᱟ ᱫᱚ ᱵᱟᱭ ᱜᱩᱰᱨᱟᱹᱣ ᱫᱟᱲᱮᱭᱟᱜ ᱠᱟᱱ ᱛᱟᱦᱮᱸ ᱠᱟᱱᱟ᱾ ᱟᱡ ᱵᱟᱵᱟ ᱫᱚ ᱩᱱᱤ ᱩᱥᱠᱩᱨᱤ ᱞᱟᱹᱜᱤᱫ ᱛᱮᱭ ᱢᱮᱱ ᱠᱮᱫᱟ, "ᱢᱟᱨᱥᱟᱞ, ᱟᱢ ᱫᱚ ᱚᱱᱟᱢ ᱫᱟᱲᱮᱭᱟᱜ ᱜᱮᱭᱟ᱾ ᱪᱮᱫ ᱟᱢ ᱫᱚ ᱚᱱᱟᱨᱮ ᱯᱩᱨᱟᱹ ᱫᱟᱲᱮᱢ ᱞᱟᱜᱟᱣᱮᱫ ᱜᱮᱭᱟ?" "ᱦᱮᱸ ᱵᱟᱵᱟ, ᱤᱧ ᱫᱚ ᱚᱱᱟᱨᱮ ᱯᱩᱨᱟᱹ ᱫᱟᱲᱮᱧ ᱞᱟᱜᱟᱣᱮᱫ ᱠᱟᱱᱟ᱾" ᱢᱟᱨᱥᱟᱞ ᱟᱡ ᱵᱟᱵᱟ ᱫᱚ ᱟᱨᱦᱚᱸᱭᱮ ᱧᱮᱞᱮ ᱠᱟᱱᱟ᱾ ᱱᱤᱛᱚᱜ ᱦᱚᱸ ᱩᱱᱤ ᱫᱚ ᱚᱱᱟ ᱫᱷᱤᱨᱤ ᱜᱩᱰᱨᱟᱹᱣ ᱚᱪᱚᱜ ᱞᱟᱹᱜᱤᱫ ᱛᱮᱭ ᱞᱟᱜᱟᱣ ᱟᱠᱟᱱᱟ, ᱢᱮᱱᱠᱷᱟᱱ ᱱᱤᱛᱚᱜ ᱦᱚᱸ ᱩᱱᱤ ᱫᱚ ᱚᱱᱟ ᱵᱟᱭ ᱫᱟᱲᱮᱭᱟᱜ ᱠᱟᱱᱟ᱾ ᱟᱡ ᱵᱟᱵᱟ ᱫᱚ ᱟᱨᱦᱚᱸ ᱟᱡ ᱨᱮᱱ ᱠᱚᱲᱟᱭ ᱠᱩᱞᱤ ᱠᱮᱫᱮᱭᱟ, "ᱵᱮᱴᱟ, ᱪᱮᱫ ᱟᱢ ᱫᱚ ᱱᱤᱛᱚᱜ ᱦᱚᱸ ᱚᱱᱟᱨᱮ ᱯᱩᱨᱟᱹ ᱫᱟᱲᱮᱢ ᱞᱟᱜᱟᱣᱮᱫ ᱠᱟᱱ ᱜᱮᱭᱟ?" ᱢᱟᱨᱥᱟᱞᱟᱜ ᱨᱚᱲ ᱨᱩᱣᱟᱹᱲ ᱫᱚ ᱱᱤᱛ ᱦᱚᱸ ᱚᱱᱟ ᱜᱮ ᱛᱟᱦᱮᱸ ᱠᱟᱱ ᱛᱟᱭᱟ, "ᱦᱮᱸ ᱵᱟᱵᱟ, ᱤᱧ ᱫᱚ ᱚᱱᱟᱨᱮ ᱯᱩᱨᱟᱹ ᱫᱟᱲᱮᱧ ᱞᱟᱜᱟᱣᱮᱫ ᱠᱟᱱ ᱜᱮᱭᱟ᱾" ᱟᱨᱦᱚᱸ ᱛᱷᱚᱲᱟ ᱜᱷᱟᱹᱲᱤᱡ ᱛᱟᱭᱚᱢ ᱛᱮ ᱩᱱᱤ ᱫᱚ ᱟᱡ ᱨᱮᱱ ᱠᱚᱲᱟᱭ ᱠᱩᱞᱤ ᱠᱮᱫᱮᱭᱟ, "ᱵᱮᱴᱟ, ᱪᱮᱫ ᱟᱢ ᱫᱚ ᱥᱟᱹᱨᱤᱭᱟᱜ ᱛᱮ ᱱᱚᱣᱟ ᱨᱮ ᱯᱩᱨᱟᱹ ᱫᱟᱲᱮᱢ ᱞᱟᱜᱟᱣᱮᱫ ᱠᱟᱱᱟ?" ᱱᱤᱭᱟᱹ ᱫᱚᱢ ᱦᱚᱸ ᱢᱟᱨᱥᱟᱞᱟᱜ ᱨᱚᱲ ᱨᱩᱣᱟᱹᱲ ᱫᱚ ᱚᱱᱟ ᱜᱮ ᱛᱟᱦᱮᱸ ᱠᱟᱱᱟ, "ᱦᱮᱸ ᱵᱟᱵᱟ, ᱤᱧ ᱫᱚ ᱚᱱᱟᱨᱮ ᱯᱩᱨᱟᱹ ᱫᱟᱲᱮᱧ ᱞᱟᱜᱟᱣᱮᱫ ᱠᱟᱱ ᱜᱮᱭᱟ᱾" ᱢᱮᱱᱠᱷᱟᱱ ᱱᱤᱭᱟᱹ ᱫᱚᱢ ᱟᱡ ᱵᱟᱵᱟᱭ ᱢᱮᱛᱟᱫᱮᱭᱟ, "ᱵᱟᱝᱟ ᱵᱮᱴᱟ, ᱟᱢ ᱫᱚ ᱱᱚᱣᱟ ᱨᱮ ᱯᱩᱨᱟᱹ ᱫᱟᱲᱮ ᱫᱚ ᱵᱟᱢ ᱞᱟᱜᱟᱣᱮᱫ ᱠᱟᱱᱟ᱾ ᱡᱩᱫᱤ ᱟᱢ ᱯᱩᱨᱟᱹ ᱫᱟᱲᱮᱢ ᱞᱟᱜᱟᱣ ᱞᱮᱠᱷᱟᱱ, ᱜᱚᱲᱚ ᱞᱟᱹᱜᱤᱫ ᱛᱮ ᱟᱢ ᱵᱟᱵᱟ ᱫᱚ ᱡᱟᱹᱨᱩᱲᱮᱢ ᱦᱚᱦᱚᱣᱟᱭ ᱠᱮᱭᱟ᱾" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱭᱢᱟ ᱫᱚᱢ ᱛᱮ ᱟᱢ ᱟᱨ ᱤᱧ ᱦᱚᱸ ᱢᱟᱨᱥᱟᱞ ᱞᱮᱠᱟᱜᱮ ᱮᱥᱠᱟᱨ ᱛᱮᱜᱮ ᱢᱩᱥᱠᱤᱞᱟᱜ ᱠᱚ ᱠᱷᱚᱱ ᱩᱰᱩᱠᱚᱜ ᱞᱟᱹᱜᱤᱫ ᱛᱮᱵᱚᱱ ᱢᱮᱱ ᱡᱚᱝ ᱠᱟᱱᱟ᱾ ᱟᱢ ᱦᱚᱸ ᱡᱩᱫᱤ ᱯᱩᱨᱟᱹ ᱫᱟᱲᱮᱢ ᱞᱟᱜᱟᱣ ᱞᱮᱠᱷᱟᱱ, ᱱᱚᱣᱟ ᱵᱟᱰᱟᱭ ᱢᱮ ᱡᱮ ᱡᱚᱛᱚ ᱢᱩᱥᱠᱤᱞᱟᱜ ᱫᱚ ᱪᱟᱵᱟᱜ ᱜᱮᱭᱟ᱾ ᱥᱚᱱᱚᱛ ᱥᱚᱥᱛᱚᱨ ᱨᱮ ᱢᱮᱱᱮᱫ ᱠᱟᱱᱟ, ᱵᱤᱰᱟᱹᱣ ᱟᱴᱠᱟᱨ ᱠᱟᱛᱮ ᱧᱮᱞ ᱢᱮ, ᱤᱥᱥᱚᱨ ᱫᱚ ᱛᱤᱱᱟᱹᱜ ᱮ ᱵᱷᱟᱜᱮ ᱜᱮᱭᱟ᱾ ᱪᱮᱫ ᱟᱢ ᱫᱚ ᱟᱵᱚᱨᱮᱱ ᱵᱟᱵᱟ ᱤᱥᱥᱚᱨᱮᱢ ᱦᱚᱦᱚ ᱟᱠᱟᱣᱟᱫᱮᱭᱟ?